ᱯᱟᱹᱣᱩᱞ ᱟᱨ ᱥᱤᱞᱟᱥ ᱛᱟᱹᱠᱤᱱᱟᱜ ᱱᱚᱣᱟ ᱥᱚᱯᱷᱚᱨ ᱨᱮ ᱯᱷᱤᱞᱤᱯᱤ ᱱᱟᱝᱜᱽᱨᱟᱦᱟ ᱨᱮ ᱱᱚᱣᱟ ᱜᱷᱚᱴᱚᱱᱟ ᱦᱩᱭ ᱠᱟᱱᱟ ᱵᱤᱥᱚᱭ ᱫᱚᱵᱚᱱ ᱧᱮᱞᱟ᱾ ᱵᱟᱨ ᱦᱤᱸᱥ ᱨᱮ ᱢᱮᱱᱟᱜᱼᱟ ᱱᱚᱣᱟ ᱫᱚ, 16 ᱠᱷᱚᱱ 24 ᱠᱟᱹᱞᱤ ᱫᱷᱟᱹᱵᱤᱡ ᱨᱮᱭᱟᱜ ᱢᱤᱫᱴᱮᱱ ᱦᱤᱸᱥ ᱫᱚ ᱠᱟᱱᱟ᱾ ᱢᱤᱫᱴᱮᱡ ᱜᱷᱚᱴᱚᱱᱟ ᱚᱸᱰᱮ ᱪᱟᱞᱟᱜ ᱠᱟᱱᱟ᱾ ᱤᱱᱟᱹ ᱠᱟᱛᱮ 25 ᱠᱷᱚᱱ ᱢᱮᱛᱟᱜ ᱢᱮ 40 ᱫᱷᱟᱹᱵᱤᱡ ᱟᱨ ᱢᱤᱫᱴᱮᱡ ᱡᱩᱫᱟᱹ ᱜᱷᱚᱴᱚᱱᱟ ᱠᱟᱱᱟ᱾ ᱱᱚᱣᱟ ᱫᱚ ᱯᱷᱤᱞᱤᱯᱤ ᱨᱮᱭᱟᱜ ᱱᱟᱝᱜᱽᱨᱟᱦᱟ ᱨᱮᱭᱟᱜ ᱜᱷᱚᱴᱚᱱᱟ ᱠᱟᱱᱟ, ᱤউᱨᱳᱯ ᱫᱤᱥᱚᱢ ᱨᱮᱭᱟᱜ ᱠᱟᱱᱟ᱾ ᱵᱟᱨᱭᱟ ᱵᱤᱥᱮᱥ ᱵᱚᱱ ᱧᱮᱞ ᱧᱟᱢᱮᱫ ᱠᱟᱱᱟ, ᱵᱟᱨᱭᱟ ᱫᱟᱲᱮ᱾ ᱟᱨ ᱚᱱᱮ ᱚᱱᱟ ᱫᱚ ᱫᱮᱱᱮ ᱵᱟᱱᱟᱨ ᱠᱤᱱ ᱞᱟᱹᱲᱦᱟᱹᱭ ᱠᱟᱱᱟ᱾ ᱫᱷᱟᱹᱨᱛᱤ ᱨᱮ ᱢᱟᱱᱣᱟ ᱠᱚᱣᱟᱜ ᱠᱟᱹᱭ ᱟᱨ ᱴᱟᱠᱟ ᱯᱚᱭᱥᱟ ᱨᱮᱭᱟᱜ ᱫᱟᱲᱮ, ᱟᱨ ᱫᱚᱥᱟᱨ ᱛᱮᱫᱚ ᱵᱚᱱ ᱢᱮᱱᱮᱫ ᱠᱟᱱ ᱡᱤᱥᱩ ᱧᱩᱛᱩᱢ ᱨᱮᱭᱟᱜ ᱫᱟᱲᱮ᱾ 16 ᱠᱷᱚᱱ 17, 16 ᱟᱨ 17 ᱠᱟᱹᱞᱤ ᱨᱮᱭᱟᱜ ᱯᱟᱹᱦᱤᱞ ᱛᱷᱚᱲᱟ ᱜᱟᱱ ᱵᱚᱱ ᱧᱮᱞᱟ᱾ ᱚᱸᱰᱮ ᱫᱚᱵᱚᱱ ᱧᱮᱞᱮᱫ ᱠᱟᱱ ᱜᱮᱭᱟ ᱫᱷᱟᱹᱨᱛᱤ ᱨᱮ ᱢᱟᱱᱣᱟ ᱠᱚ ᱨᱮᱭᱟᱜ ᱫᱟᱲᱮ, ᱪᱮᱫ ᱪᱮᱫ ᱠᱚᱨᱮ ᱢᱤᱫᱴᱮᱱ ᱢᱟᱱᱣᱟ ᱫᱚ ᱫᱟᱲᱮ ᱢᱮᱱᱛᱮ ᱵᱩᱡᱷᱟᱹᱣᱮᱫ ᱠᱟᱱᱟ, ᱟᱨ ᱚᱱᱟ ᱨᱮᱜᱮ ᱮᱠᱟᱞᱛᱮ ᱡᱚᱛᱚ ᱥᱮᱫ ᱛᱮ ᱴᱮᱦᱟᱰᱚᱜ ᱠᱟᱱᱟ᱾ ᱮᱱᱛᱮ ᱩᱱᱤ ᱫᱚ ᱡᱤᱥᱩᱣᱟᱜ ᱧᱩᱛᱩᱢ ᱵᱟᱭ ᱵᱟᱲᱟᱭ ᱥᱮ ᱤᱥᱚᱨ ᱵᱟᱭ ᱵᱟᱲᱟᱭ ᱠᱟᱨᱚᱱ ᱛᱮ ᱚᱱᱮ ᱚᱱᱟ ᱠᱚᱨᱮ ᱴᱮᱦᱟᱰᱚᱜ ᱠᱟᱱᱟ᱾ 16 ᱟᱨ 17 ᱠᱟᱹᱞᱤ᱾ ᱟᱨ ᱱᱚᱝᱠᱟ ᱦᱩᱭᱱᱟ, ᱠᱚᱭᱡᱚᱝ ᱴᱷᱮᱱ ᱛᱮᱞᱮ ᱪᱟᱞᱟᱜ ᱠᱟᱱ ᱛᱟᱦᱮᱸ ᱠᱟᱱ ᱨᱮ ᱵᱷᱟᱵᱟᱣ ᱡᱤᱣᱤ ᱛᱟᱦᱮᱸ ᱠᱟᱱ ᱛᱟᱭ ᱢᱤᱫᱴᱮᱱ ᱠᱟᱹᱢᱲᱤᱭᱮ ᱫᱟᱨᱟᱢ ᱠᱮᱫᱮᱭᱟ᱾ ᱚᱱᱮ ᱩᱱᱤ ᱵᱷᱟᱜ ᱵᱷᱟᱣ ᱛᱮ ᱟᱡ ᱨᱮᱱ ᱠᱤᱥᱟᱹᱬ ᱠᱚ ᱟᱹᱰᱤ ᱚᱠᱚᱡ ᱮ ᱨᱳᱡᱽᱜᱟᱨ ᱟᱠᱚ ᱠᱟᱱ ᱛᱟᱦᱮᱸ ᱠᱟᱱ᱾ ᱩᱱᱤ ᱫᱚ ᱯᱟᱹᱣᱩᱞ ᱯᱟᱸᱡᱟ ᱯᱟᱸᱡᱟ ᱛᱮ ᱦᱚᱦᱚᱭᱮᱫ ᱛᱟᱦᱮᱸ ᱠᱟᱱᱟ, "ᱱᱩᱠᱩ ᱦᱚᱲ ᱫᱚ ᱪᱷᱳᱴ ᱩᱛᱟᱹᱨᱤᱡ ᱤᱥᱚᱨ ᱨᱮᱱ ᱜᱚᱞᱟᱢ ᱠᱚ ᱠᱟᱱᱟ ᱠᱚ᱾ ᱚᱱᱮ ᱩᱱᱠᱩ ᱵᱟᱧᱪᱟᱣ ᱨᱮᱭᱟᱜ ᱦᱚᱨ ᱠᱚ ᱡᱟᱹᱦᱤᱨ ᱟᱯᱮ ᱠᱟᱱ᱾" ᱛᱤᱱᱨᱮ ᱞᱩᱫᱤᱭᱟᱹ ᱜᱷᱟᱨᱚᱸᱡᱽ ᱨᱮᱱ ᱠᱚ ᱡᱤᱥᱩ ᱢᱟᱹᱥᱤ ᱠᱚ ᱟᱸᱜᱚᱪ ᱠᱮᱫᱮ ᱛᱮᱠᱚ ᱵᱟᱯᱛᱤᱥᱢᱟᱭᱮᱱᱟ᱾ ᱟᱨ ᱚᱸᱰᱮ ᱵᱚᱱ ᱵᱩᱡᱷᱟᱹᱣ ᱠᱟᱫᱟ ᱜᱷᱟᱨᱚᱸᱡᱽ ᱨᱮᱱ ᱥᱟᱶᱛᱮ ᱟᱡ ᱥᱚᱸᱜᱮ ᱛᱮᱠᱚ ᱠᱟᱹᱢᱤ ᱠᱟᱱ ᱛᱟᱦᱮᱸ ᱠᱟᱱ ᱦᱚᱲ, ᱡᱮᱦᱮᱛᱩ ᱩᱱᱤ ᱫᱚ ᱢᱤᱫᱴᱮᱱ ᱵᱟᱹᱱᱤᱡ ᱵᱮᱯᱟᱨᱤᱭᱮ ᱛᱟᱦᱮᱸ ᱠᱟᱱᱟ, ᱩᱱᱠᱩ ᱦᱚᱸᱠᱚ ᱵᱟᱯᱛᱤᱥᱢᱟᱭᱮᱱᱟ᱾ ᱟᱨ ᱚᱱᱟ ᱞᱮᱠᱟᱛᱮ ᱞᱩᱫᱤᱭᱟᱹᱣᱟᱜ ᱚᱲᱟᱜ ᱫᱚ ᱢᱤᱫᱴᱮᱱ ᱜᱤᱨᱡᱟᱹ ᱥᱮᱵᱟ ᱫᱮᱣᱟ ᱞᱮᱠᱟᱱᱟᱜ ᱴᱷᱟᱹᱭ ᱦᱩᱭᱱᱟ᱾ ᱟᱨᱦᱚᱸ ᱚᱸᱰᱮ ᱫᱚ ᱮᱴᱟᱜ ᱦᱚᱲ ᱠᱚᱦᱚᱸ ᱠᱚ ᱦᱤᱡᱩᱜ ᱠᱟᱱ ᱛᱟᱦᱮᱸ ᱠᱟᱱᱟ ᱟᱨ ᱡᱟᱣᱜᱮ ᱚᱸᱰᱮ ᱫᱚ ᱤᱥᱚᱨ ᱠᱚ ᱥᱮᱵᱟᱣᱟᱭ ᱠᱟᱱ ᱛᱟᱦᱮᱸ ᱠᱟᱱᱟ᱾ ᱛᱚᱵᱮ ᱱᱩᱠᱩ ᱯᱮᱱᱮ ᱚᱸᱰᱮ ᱫᱚ ᱢᱮᱛᱟᱜ ᱢᱮ ᱥᱤᱞᱟᱥ, ᱯᱟᱹᱣᱩᱞ ᱟᱨ ᱛᱤᱢᱚᱛᱷᱤ ᱠᱚ ᱛᱟᱦᱮᱱ ᱠᱟᱱ ᱛᱟᱦᱮᱸ ᱠᱟᱱᱟ ᱞᱩᱫᱤᱭᱟᱹ ᱚᱲᱟᱜ ᱨᱮᱜᱮ᱾ ᱟᱨ ᱞᱩᱫᱷᱤᱭᱟᱹ ᱴᱷᱮᱱ ᱜᱮᱠᱚ ᱛᱟᱦᱮᱱ ᱠᱟᱱ ᱛᱟᱦᱮᱸ ᱠᱟᱱᱟ, ᱟᱨ ᱡᱟᱣᱜᱮ ᱩᱱᱠᱩ ᱫᱚ ᱯᱨᱚᱪᱟᱨ ᱞᱟᱹᱜᱤᱫ ᱦᱟᱱᱛᱮ ᱱᱟᱛᱮ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱚᱱᱮ ᱜᱟᱰᱟ ᱟᱲᱮ ᱨᱮ ᱛᱟᱦᱮᱸ ᱠᱟᱱ ᱠᱚᱭ ᱡᱚᱝ ᱚᱲᱟᱜ ᱨᱮ ᱩᱱᱠᱩ ᱫᱚ ᱡᱟᱣ ᱜᱮᱠᱚ ᱪᱟᱞᱟᱜ ᱦᱤᱡᱩᱜ ᱠᱟᱱ ᱛᱟᱦᱮᱸ ᱠᱟᱱ ᱨᱮ ᱱᱚᱜᱼᱚ ᱱᱚᱣᱟ ᱜᱷᱚᱴᱚᱱᱟ ᱫᱚ ᱛᱮᱦᱮᱧ ᱵᱚᱱ ᱧᱟᱢ ᱠᱮᱫᱟ᱾ ᱡᱟᱣᱜᱮ ᱦᱚᱨ ᱨᱮ ᱥᱮᱛᱟᱜ ᱨᱮ ᱢᱤᱫᱴᱮᱱ ᱠᱟᱹᱢᱲᱤ ᱠᱩᱲᱤ ᱛᱩᱞᱩᱡ ᱠᱚ ᱧᱟᱯᱟᱢᱚᱜ ᱠᱟᱱ ᱛᱟᱦᱮᱸ ᱠᱟᱱᱟ᱾ ᱟᱨ ᱩᱱᱤ ᱫᱚ ᱱᱩᱠᱩ ᱡᱟᱣᱜᱮ ᱛᱟᱱ ᱢᱟᱱᱮ ᱧᱮᱞ ᱠᱚᱣᱟ᱾ ᱟᱨ ᱢᱮᱱᱮᱫ ᱠᱟᱱ ᱛᱟᱦᱮᱸ ᱠᱟᱱᱟ, ᱦᱮᱸ, ᱪᱮᱫ ᱢᱮᱱᱮᱫ ᱠᱟᱱ ᱛᱟᱦᱮᱸ ᱠᱟᱱᱟ? ᱱᱩᱠᱩ ᱫᱚ ᱪᱚᱴ ᱩᱛᱟᱹᱨᱤᱡ ᱤᱥᱥᱚᱨ ᱨᱮᱱ, ᱦᱮᱸ, ᱜᱳᱞᱟᱢ ᱠᱚ ᱠᱟᱱᱟ᱾ ᱠᱨᱤᱥᱴᱟᱱ ᱦᱚᱲ ᱞᱟᱹᱜᱤᱫ ᱴᱟᱠᱟ ᱯᱚᱭᱥᱟ ᱱᱚᱣᱟ ᱫᱚ ᱟᱹᱰᱤ ᱛᱮᱫ ᱟᱹᱰᱤ ᱢᱟᱨᱟᱝ ᱢᱤᱫᱴᱟᱝ ᱨᱳᱡᱽᱜᱟᱨ ᱛᱟᱦᱮᱸ ᱠᱟᱱ ᱛᱟᱭᱟ᱾ ᱩᱱᱤ ᱠᱤᱥᱟᱹᱬ ᱦᱚᱲ ᱫᱚ, ᱢᱟᱱᱮ, ᱚᱠᱚᱭ ᱨᱮᱱ ᱠᱟᱹᱲᱢᱤᱭᱮ ᱛᱟᱦᱮᱸ ᱠᱟᱱᱟ᱾ ᱟᱨ ᱱᱩᱭ ᱫᱚ ᱢᱤᱫᱴᱮᱱ ᱵᱮᱵᱽᱥᱟ ᱞᱮᱠᱟᱭ ᱫᱚᱦᱚ ᱠᱟᱫᱟ᱾ ᱱᱩᱭ ᱦᱚᱛᱮᱛᱮ ᱟᱭᱟᱜ ᱴᱟᱠᱟ ᱚᱨᱡᱚᱱᱚᱜ ᱦᱩᱭᱩᱜ ᱠᱟᱱ ᱛᱟᱭ ᱛᱟᱦᱮᱸ ᱠᱟᱱᱟ᱾ ᱛᱚᱵᱮ ᱱᱚᱰᱮ ᱵᱚᱱ ᱧᱮᱞᱮᱫ ᱠᱟᱱᱟ, ᱯᱮ ᱦᱚᱲ ᱱᱚᱣᱟ ᱠᱟᱹᱢᱤ ᱠᱚ ᱠᱟᱹᱢᱤ ᱠᱟᱱᱟ᱾ ᱱᱩᱭ ᱨᱮ ᱵᱟᱹᱲᱤᱡ ᱡᱤᱣᱤ ᱨᱮᱭᱟᱜ ᱫᱟᱲᱮ ᱛᱟᱦᱮᱸ ᱠᱟᱱᱟ, ᱥᱟᱶ ᱥᱟᱶᱛᱮ ᱢᱤᱫ ᱵᱟᱨ ᱦᱚᱲ ᱠᱚ ᱫᱚ ᱱᱩᱭ ᱨᱳᱡᱽᱜᱟᱨ ᱞᱟᱹᱜᱤᱫ ᱠᱚ ᱵᱮᱣᱦᱟᱨ ᱠᱟᱱ ᱛᱟᱦᱮᱸ ᱠᱟᱱᱟ᱾ ᱟᱨ ᱱᱩᱭᱟᱜ ᱡᱤᱵᱚᱱ ᱫᱚ ᱚᱱᱮ ᱚᱱᱠᱟ ᱞᱮᱠᱟ ᱮᱠᱟᱞ ᱛᱮᱠᱚ ᱵᱟᱹᱲᱤᱡ ᱪᱟᱵᱟᱣ ᱟᱠᱟᱫ ᱛᱟᱭ ᱛᱟᱦᱮᱸ ᱠᱟᱱᱟ᱾ ᱫᱷᱟᱹᱨᱛᱤ ᱨᱮᱱ ᱦᱚᱲ ᱦᱚᱛᱮ ᱛᱮᱦᱚᱸ ᱩᱱᱤ ᱫᱚ ᱢᱤᱫᱴᱮᱱ ᱨᱳᱡᱽᱜᱟᱨ ᱞᱟᱹᱜᱤᱫ ᱥᱳᱨᱥ ᱦᱩᱭᱱᱟ, ᱥᱟᱶ ᱥᱟᱶᱛᱮ ᱥᱚᱭᱛᱟᱱ ᱦᱚᱸ ᱩᱱᱤ ᱨᱮ ᱛᱟᱦᱮᱸ ᱠᱟᱱᱛᱮ ᱱᱚᱜᱼᱚ ᱱᱚᱣᱟ ᱞᱟᱹᱜᱤᱫ ᱛᱮ ᱩᱱᱤᱭᱟᱜ ᱡᱤᱵᱚᱱ ᱫᱚ ᱮᱠᱟᱞᱛᱮ ᱵᱟᱹᱲᱤᱡ ᱪᱟᱵᱟ ᱩᱛᱟᱹᱨ ᱠᱟᱜ ᱛᱟᱭ ᱛᱟᱦᱮᱸ ᱠᱟᱱᱟ᱾ ᱛᱚᱵᱮ ᱚᱱᱮ ᱚᱱᱠᱟᱱᱟᱜ ᱚᱵᱚᱥᱛᱷᱟ ᱧᱮᱞᱛᱮ ᱯᱟᱹᱣᱩᱞ ᱫᱚ ᱛᱷᱚᱲᱟ ᱤᱫᱽᱨᱟᱹ ᱨᱟᱠᱟᱵ ᱟᱫᱮ ᱛᱟᱦᱮᱸ ᱠᱟᱱᱟ, ᱟᱨ ᱚᱱᱟ ᱠᱟᱨᱚᱱ ᱛᱮ ᱮᱠᱟᱞᱛᱮ ᱩᱱᱤ ᱩᱰᱩᱠ ᱪᱟᱞᱟᱜ ᱚᱸᱰᱮ ᱠᱷᱚᱱᱮ ᱢᱮᱛᱟᱣᱟᱫᱮ ᱛᱟᱦᱮᱸ ᱠᱟᱱᱟ᱾ ᱱᱩᱠᱩ ᱯᱮ ᱦᱚᱲ ᱱᱚᱜᱼᱚ ᱱᱚᱣᱟ ᱫᱚ ᱥᱚᱭᱛᱟᱱᱟᱜ ᱠᱟᱹᱢᱤ ᱦᱚᱨᱟ᱾ ᱢᱤᱫ ᱢᱟᱱᱣᱟ ᱨᱮ ᱥᱚᱭᱛᱟᱱ ᱪᱮᱫ ᱞᱮᱠᱟᱭ ᱠᱟᱹᱢᱤ ᱠᱟᱱᱟ, ᱱᱚᱰᱮ ᱵᱚᱱ ᱧᱮᱞᱮ ᱠᱟᱱᱟ᱾ ᱦᱚᱲᱢᱚ ᱫᱚᱭ ᱚᱠᱚᱭ ᱠᱟᱱᱟ? ᱡᱮ ᱢᱤᱫᱴᱮᱱ ᱠᱟᱹᱲᱢᱤ ᱠᱩᱲᱤ ᱠᱟᱱᱟ, ᱥᱟᱫᱷᱟᱨᱚᱱ ᱢᱟᱱᱣᱟ ᱠᱟᱱᱟᱭ᱾ ᱢᱮᱱᱠᱷᱟᱱ ᱠᱤᱥᱟᱹᱬ ᱚᱠᱚᱭ ᱠᱚ ᱦᱚᱲ ᱠᱚ ᱩᱱᱤ ᱠᱚ ᱵᱮᱣᱦᱟᱨᱮ ᱠᱟᱱ, ᱴᱟᱠᱟ ᱯᱚᱭᱥᱟ ᱠᱚ ᱧᱟᱢᱮᱫ ᱠᱟᱱ, ᱩᱱᱠᱩ ᱠᱚ ᱵᱮᱣᱦᱟᱨᱮ ᱠᱟᱱᱟ, ᱩᱱᱠᱩ ᱠᱚ ᱱᱚᱣᱟ ᱨᱮᱠᱚ ᱞᱟᱹᱜᱤᱭᱟᱹ ᱯᱟᱲᱟᱣ ᱠᱟᱱᱟ᱾ ᱛᱮᱥᱟᱨ ᱛᱮ ᱵᱟᱹᱲᱤᱡ ᱡᱤᱣᱤ ᱥᱚᱭᱛᱟᱱ ᱱᱩᱭ ᱨᱮᱭ ᱠᱟᱹᱢᱤ ᱠᱟᱱᱟ᱾ ᱯᱮᱱᱮ ᱦᱚᱲ ᱠᱚᱣᱟᱜ ᱱᱚᱣᱟ ᱨᱮ ᱤᱱᱵᱷᱚᱞᱵᱷᱢᱮᱱᱴ ᱵᱚᱱ ᱧᱮᱞᱮᱫ ᱠᱟᱱᱟ᱾ 18 ᱠᱟᱹᱞᱤ ᱵᱚᱱ ᱯᱟᱲᱦᱟᱣᱟ ᱥᱮ? ᱟᱨ ᱱᱚᱣᱟ ᱫᱚ ᱰᱷᱮᱨ ᱫᱤᱱᱮ ᱚᱱᱠᱟᱭᱮᱫ ᱛᱟᱦᱮᱸ ᱠᱟᱱᱟ᱾ ᱠᱷᱟᱱ ᱜᱮ ᱯᱟᱹᱣᱩᱞ ᱫᱚ ᱟᱹᱰᱤ ᱵᱟᱹᱲᱤᱡ ᱮ ᱵᱩᱡᱷᱟᱹᱣ ᱠᱮᱫ ᱛᱮ ᱟᱹᱪᱩᱨ ᱠᱟᱛᱮ ᱩᱱᱤ ᱡᱤᱣᱮ ᱢᱮᱛᱟᱫᱮᱭᱟ, ᱡᱤᱥᱩ ᱢᱟᱹᱥᱤ ᱧᱩᱛᱩᱢ ᱛᱮᱧ ᱦᱩᱠᱩᱢᱟᱢ ᱠᱟᱱᱟ, ᱩᱱᱤ ᱠᱷᱚᱱ ᱪᱟᱞᱟᱜ ᱢᱮ᱾ ᱟᱨ ᱤᱱᱟᱹ ᱜᱷᱩᱲᱤ ᱛᱮᱜᱮ ᱩᱰᱩᱠ ᱥᱮᱱ ᱮᱱᱟ᱾ ᱛᱤᱦᱤᱧ ᱫᱚ ᱱᱚᱰᱮ ᱵᱚᱱ ᱧᱮᱞ ᱠᱮᱫᱟ, ᱱᱩᱭ ᱫᱚ ᱵᱟᱭ ᱥᱟᱦᱟᱣ ᱫᱟᱲᱮᱭᱟᱫᱟ᱾ ᱟᱨ ᱯᱟᱹᱣᱩᱞ ᱫᱚ ᱟᱹᱰᱤ ᱛᱮᱫ ᱟᱹᱰᱤ ᱵᱟᱹᱲᱤᱡ ᱮ ᱵᱩᱡᱷᱟᱹᱣ ᱠᱮᱫᱟ᱾ ᱟᱨ ᱩᱱᱤ ᱫᱚ ᱠᱮᱫᱟ, ᱱᱩᱭ ᱢᱤᱫᱴᱮᱱ ᱥᱟᱫᱷᱟᱨᱚᱱ ᱢᱤᱫᱴᱮᱱ ᱠᱩᱲᱤ ᱜᱤᱫᱽᱨᱟᱹ ᱫᱚ ᱱᱚᱝᱠᱟᱭ ᱠᱚᱥᱴᱚᱜ ᱠᱟᱱᱟ᱾ ᱦᱚᱲ ᱠᱚ, ᱫᱷᱟᱹᱨᱛᱤ ᱨᱮᱱ ᱦᱚᱲ ᱠᱚ ᱵᱟᱹᱲᱤᱡ ᱥᱤᱠᱷᱟᱹ, ᱵᱟᱹᱲᱤᱡ ᱚᱱᱟ ᱟᱠᱚᱣᱟᱜ ᱨᱳᱡᱽᱜᱟᱨ ᱞᱟᱹᱜᱤᱫ ᱱᱩᱭ ᱠᱚ ᱵᱮᱣᱦᱟᱨ ᱮ ᱠᱟᱱᱟ᱾ ᱟᱨ ᱥᱚᱭᱛᱟᱱ ᱦᱚᱸ ᱱᱩᱭ ᱨᱮ ᱨᱟᱡᱽ ᱮ ᱪᱟᱞᱟᱣ ᱠᱟᱫᱟ᱾ ᱟᱨ ᱱᱩᱭ ᱱᱚᱝᱠᱟᱱ ᱵᱟᱹᱲᱤᱡ ᱡᱤᱵᱚᱱ᱾ ᱢᱮᱱᱠᱷᱟᱱ ᱯᱟᱹᱣᱩᱞ ᱫᱚ ᱩᱱᱤ ᱩᱨᱩᱢ ᱠᱮᱫᱮᱭᱟ ᱡᱮ ᱱᱩᱭᱟᱜ ᱡᱤᱵᱚᱱ ᱫᱚ ᱮᱠᱟᱞᱛᱮ ᱥᱚᱭᱛᱟᱱᱟᱜ ᱛᱚᱞ ᱨᱮ ᱛᱚᱞ ᱠᱩᱢᱰᱤ ᱦᱚᱪᱚ ᱟᱠᱟᱱᱟ᱾ ᱚᱱᱟ ᱠᱷᱚᱱ ᱪᱷᱟᱰᱟᱣ ᱨᱮᱭᱟᱜ ᱫᱩᱠ ᱦᱮᱡ ᱟᱫᱮ ᱛᱮ ᱩᱱᱤ ᱫᱚ ᱚᱸᱰᱮᱭ ᱢᱮᱛᱟᱫᱮᱭᱟ᱾ ᱛᱚᱵᱮ ᱚᱱᱮ ᱵᱚᱱ ᱧᱮᱞ ᱠᱮᱫᱟ, ᱩᱱᱤ ᱢᱮᱛᱟᱫᱮ, "ᱢᱟ ᱩᱱᱤ ᱠᱷᱚᱱ ᱩᱰᱩᱠ ᱪᱟᱞᱟᱜ ᱢᱮ᱾" ᱟᱨ ᱤᱱᱟᱹ ᱜᱷᱩᱲᱤ ᱛᱮᱜᱮ, ᱢᱮᱛᱟᱜ ᱢᱮ, ᱛᱩᱨᱟᱹᱱᱛ ᱜᱮ ᱩᱱᱤ ᱴᱷᱮᱱ ᱠᱷᱚᱱ ᱫᱚ ᱩᱱᱤ ᱫᱚᱭ ᱩᱰᱩᱠ ᱪᱟᱞᱟᱣ ᱮᱱᱟ᱾ ᱱᱚᱣᱟ ᱫᱚ ᱯᱟᱹᱣᱩᱞᱟᱜ ᱫᱟᱲᱮ ᱥᱮ ᱡᱟᱦᱟᱸᱭᱟᱜ ᱫᱟᱲᱮ ᱫᱚ ᱵᱟᱝ ᱛᱟᱦᱮᱸ ᱠᱟᱱᱟ, ᱢᱮᱱᱠᱷᱟᱱ ᱭᱤᱥᱩ ᱢᱟᱹᱥᱤᱭᱟᱜ ᱧᱩᱛᱩᱢ ᱛᱮ ᱱᱚᱣᱟ ᱫᱚᱭ ᱫᱟᱲᱮ ᱟᱠᱟᱫᱟ᱾ ᱯᱟᱹᱣᱩᱞ ᱟᱯᱚᱥᱛᱚᱞ ᱡᱮ ᱥᱚᱯᱷᱚᱨ ᱨᱮ ᱩᱰᱩᱠ ᱟᱠᱟᱱ ᱨᱮᱭᱟᱜ ᱠᱟᱨᱚᱱ ᱫᱚ ᱚᱱᱟ ᱠᱟᱱ ᱜᱮᱭᱟ, ᱚᱠᱟᱴᱟᱜ ᱫᱚ ᱭᱤᱥᱩ ᱢᱟᱹᱥᱤ ᱢᱮᱱ ᱦᱚᱴᱚ ᱟᱠᱟᱫ, ᱚᱠᱟᱴᱟᱜ ᱫᱚᱵᱚᱱ ᱢᱮᱛᱟᱣᱟᱜ ᱠᱟᱱ ᱡᱮ ᱢᱟᱨᱠ 10:45 ᱨᱮᱭᱟᱜ ᱦᱚᱸ ᱥᱮ ᱞᱩᱠ 19 ᱨᱮᱭᱟᱜ 10 ᱦᱟᱹᱴᱤᱧ ᱨᱮ, ᱡᱮ ᱢᱟᱱᱣᱟ ᱦᱚᱯᱚᱱ ᱫᱚ ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱜᱮ ᱠᱟᱱᱟ᱾ ᱛᱚᱵᱮ ᱱᱚᱰᱮ ᱵᱚᱱ ᱧᱮᱞ ᱠᱮᱫᱮᱭᱟ, ᱱᱩᱭ ᱢᱟ ᱠᱟᱹᱲᱢᱤ ᱫᱚ ᱟᱫ ᱟᱠᱟᱱᱮ ᱛᱟᱦᱮᱸ ᱠᱟᱱᱟ᱾ ᱛᱚᱵᱮ ᱯᱟᱹᱣᱩᱞ ᱫᱚ ᱩᱱᱤᱭᱮ ᱵᱟᱧᱪᱟᱣ ᱠᱮᱫᱮᱭᱟ ᱡᱤᱥᱩ ᱧᱩᱛᱩᱢ ᱛᱮ᱾ ᱢᱮᱱᱠᱷᱟᱱ ᱛᱤᱢᱚᱛᱤ ᱨᱮᱦᱚᱸ ᱵᱚᱱ ᱧᱮᱞᱮᱫ ᱠᱟᱱᱟ, ᱫᱚᱥᱨᱟ ᱛᱤᱢᱚᱛᱤ ᱯᱟᱹᱦᱤᱞ ᱦᱟᱹᱴᱤᱧ 10 ᱠᱟᱹᱞᱤ ᱨᱮ᱾ ᱟᱨ ᱱᱤᱛᱚᱜ ᱫᱚ ᱥᱚᱫᱚᱨᱮᱱ ᱟᱵᱚᱨᱮᱱ ᱵᱟᱵᱟᱧᱪᱟᱣᱤᱡ ᱢᱟᱹᱥᱤ ᱡᱤᱥᱩ ᱨᱮᱭᱟᱜ ᱥᱚᱫᱚᱨᱚᱜ ᱛᱮ ᱚᱱᱮ ᱩᱱᱤ ᱢᱚᱨᱚᱱᱮ ᱵᱷᱟᱜᱟᱣ ᱠᱮᱫ ᱟᱨ ᱵᱷᱟᱹᱜᱤ ᱥᱚᱢᱵᱟᱫ ᱦᱚᱛᱮᱛᱮ ᱡᱤᱭᱚᱱ ᱟᱨ ᱵᱤᱱ ᱢᱟᱨᱟᱜ ᱟᱜ ᱮ ᱢᱟᱨᱥᱟᱞ ᱦᱚᱪᱚ ᱠᱮᱫ᱾ 19 ᱠᱟᱹᱞᱤ ᱠᱷᱚᱱ ᱵᱚᱱ ᱧᱮᱞᱟ ᱱᱤᱛᱚᱜ 24 ᱠᱟᱹᱞᱤ ᱫᱷᱟᱹᱵᱤᱡ ᱨᱮ, ᱚᱸᱰᱮ ᱵᱚᱱ ᱧᱮᱞᱟ ᱴᱟᱠᱟ ᱯᱚᱭᱥᱟ ᱨᱮᱭᱟᱜ ᱫᱟᱲᱮ ᱚᱸᱰᱮ ᱧᱮᱞ ᱧᱟᱢᱚᱜ ᱠᱟᱱᱟ ᱟᱨ ᱞᱟᱞᱚᱪ᱾ ᱚᱱᱮ ᱚᱱᱟ ᱦᱚᱸ ᱢᱤᱫᱴᱮᱱ ᱢᱟᱫᱽᱫᱷᱚᱢ ᱠᱟᱱᱟ ᱛᱤᱦᱤᱧ ᱥᱚᱭᱛᱟᱱ ᱥᱮᱫ ᱛᱮ ᱢᱤᱫᱴᱮᱱ ᱢᱟᱱᱣᱟ ᱠᱟᱹᱭ ᱨᱮ ᱧᱩᱨᱤ ᱞᱟᱹᱜᱤᱫ ᱥᱮ ᱢᱮᱛᱟᱢᱟ ᱥᱚᱭᱛᱟᱱᱟᱜ ᱜᱚᱵᱚᱞ ᱨᱮ ᱟᱹᱜᱩᱭ ᱞᱟᱹᱜᱤᱫ᱾ ᱢᱮᱱᱠᱷᱟᱱ ᱩᱱᱤ ᱨᱮᱱ ᱠᱤᱥᱟᱹᱬ ᱠᱚ ᱫᱚ ᱟᱠᱚᱣᱟᱜ ᱨᱳᱡᱽᱜᱟᱨ ᱨᱮᱭᱟᱜ ᱟᱸᱥ ᱪᱟᱵᱟᱭᱮᱱ ᱛᱟᱠᱚᱣᱟ ᱢᱮᱱᱛᱮ ᱠᱚ ᱧᱮᱞ ᱠᱮᱫ ᱠᱷᱟᱱ, ᱯᱟᱣᱩᱞ ᱟᱨ ᱥᱤᱞᱟᱥ ᱥᱟᱵ ᱠᱮᱫ ᱠᱤᱱᱟᱹ ᱟᱨ ᱦᱟᱹᱴᱤᱭᱟᱹ ᱴᱟᱺᱰᱤ ᱛᱮ ᱢᱩᱠᱷᱤᱭᱟᱹ ᱠᱚ ᱴᱷᱮᱱ ᱠᱚ ᱚᱨ ᱤᱫᱤ ᱠᱮᱫ ᱠᱤᱱᱟᱹ᱾ ᱟᱨ ᱦᱟᱹᱠᱤᱢ ᱠᱚ ᱴᱷᱮᱱ ᱤᱫᱤ ᱠᱮᱫ ᱠᱤᱱ ᱛᱮᱠᱚ ᱢᱮᱱ ᱠᱮᱫᱟ, "ᱱᱩᱠᱤᱱ ᱦᱚᱲ ᱫᱚ ᱚᱱᱮ ᱠᱤᱱ ᱡᱤᱦᱩᱫᱤ ᱠᱟᱱ, ᱟᱵᱚᱣᱟᱜ ᱱᱟᱜᱽᱨᱟᱦᱟ ᱠᱤᱱ ᱟᱹᱣᱞᱟᱹᱣᱮᱫᱟ ᱟᱨ ᱱᱚᱝᱠᱟᱱ ᱟᱹᱨᱤᱪᱟᱹᱞᱤ ᱠᱤᱱ ᱯᱨᱚᱪᱟᱨᱮᱫᱟ, ᱚᱱᱮ ᱚᱱᱟ ᱠᱚ ᱵᱟᱛᱟᱣ ᱥᱮ ᱫᱚᱦᱚ ᱵᱟᱝ ᱜᱟᱱᱚᱜ ᱛᱟᱵᱚᱱ, ᱨᱳᱢᱤ ᱠᱚ ᱠᱟᱱ ᱛᱮᱵᱚᱱ᱾" ᱟᱨ ᱜᱟᱫᱮᱞ ᱦᱚᱲ ᱫᱚ ᱢᱤᱫ ᱛᱮ ᱩᱱᱠᱤᱱ ᱩᱯᱚᱨ ᱛᱮᱠᱚ ᱛᱤᱸᱜᱩᱭᱮᱱᱟ᱾ ᱟᱨ ᱦᱟᱹᱠᱤᱢ ᱠᱚ ᱫᱚ ᱠᱤᱪᱨᱤᱡ ᱠᱚ ᱯᱩᱴᱩᱨ ᱠᱮᱫ ᱠᱤᱱ ᱛᱮ ᱵᱮᱫ ᱠᱤᱱ ᱠᱚ ᱦᱩᱠᱩᱢ ᱠᱮᱫᱟ᱾ ᱟᱨ ᱟᱹᱰᱤ ᱠᱚ ᱫᱟᱞ ᱠᱮᱫ ᱠᱤᱱ ᱠᱷᱟᱱ ᱦᱟᱡᱚᱛ ᱨᱮᱠᱚ ᱵᱷᱚᱨᱟᱣ ᱠᱟᱫ ᱠᱤᱱᱟᱹ, ᱠᱟᱡᱟᱠ ᱛᱮ ᱫᱚᱦᱚ ᱠᱤᱱᱟᱹ ᱢᱮᱱᱛᱮ᱾ ᱟᱹᱛ ᱚᱲᱟᱜ ᱫᱚᱨᱚᱜᱟ ᱠᱚ ᱦᱩᱠᱩᱢ ᱟᱫᱮ ᱛᱮ ᱚᱱᱠᱟᱱ ᱦᱩᱠᱩᱢᱮ ᱧᱟᱢ ᱠᱮᱫ ᱛᱮ ᱵᱷᱚᱨᱟᱣ ᱠᱮᱫ ᱠᱤᱱᱟᱹ᱾ ᱟᱨ ᱩᱱᱠᱤᱱᱟᱜ ᱡᱟᱸᱜᱟ ᱫᱚ ᱦᱟᱹᱲᱤ ᱯᱟᱴᱟ ᱨᱮ ᱛᱩᱲᱩᱝ ᱠᱟᱫ ᱛᱟᱹᱠᱤᱱᱟ᱾ ᱧᱮᱞ ᱠᱮᱫᱟ ᱡᱮ ᱱᱚᱰᱮ ᱡᱟᱣᱜᱮ ᱱᱩᱠᱩ ᱫᱚᱠᱚ ᱪᱟᱞᱟᱜ ᱦᱤᱡᱩᱜ ᱠᱟᱱ ᱛᱟᱦᱮᱸ ᱠᱟᱱᱟ ᱠᱚᱭ ᱡᱚᱝ ᱚᱲᱟᱜ ᱛᱮ, ᱞᱩᱫᱤᱭᱟᱹᱣᱟᱜ ᱚᱲᱟᱜ ᱠᱷᱚᱱ᱾ ᱢᱮᱱᱠᱷᱟᱱ ᱛᱤᱥ ᱦᱚᱸ ᱱᱚᱣᱟ ᱜᱷᱚᱴᱚᱱᱟ ᱫᱚ ᱵᱟᱝ ᱦᱩᱭ ᱠᱟᱱ ᱛᱟᱦᱮᱸ ᱠᱟᱱᱟ ᱡᱮ ᱟᱵᱮᱱ ᱫᱚ ᱫᱤᱥᱚᱢ ᱵᱮᱱ ᱵᱟᱹᱲᱤᱡ ᱫᱟ, ᱦᱚᱲ ᱵᱮᱱ ᱟᱹᱣᱞᱟᱹᱣᱮᱫ ᱠᱚᱣᱟ ᱥᱮ ᱟᱹᱨᱤᱪᱟᱹᱞᱤ ᱵᱮᱱ ᱪᱮᱫ ᱠᱚᱣᱟ᱾ ᱢᱮᱱᱠᱷᱟᱱ ᱛᱤᱱ ᱨᱮ ᱱᱩᱭ ᱵᱟᱹᱲᱤᱡ ᱡᱤᱣ ᱩᱱᱤ ᱠᱟᱹᱲᱢᱤ ᱠᱷᱚᱱᱮ ᱩᱰᱩᱠᱮᱱ ᱠᱷᱟᱱ ᱱᱤᱛᱚᱜ ᱫᱚ ᱱᱚᱜᱼᱚ ᱱᱚᱣᱟᱴᱟᱜ ᱠᱟᱱᱟ᱾ ᱚᱱᱟ ᱫᱚ ᱵᱟᱠᱚ ᱨᱚᱲ ᱮᱫᱟ ᱱᱚᱰᱮ ᱫᱚ ᱡᱮ ᱱᱩᱠᱤᱱ ᱫᱚ ᱡᱤᱥᱩ ᱧᱩᱛᱩᱢ ᱛᱮ ᱥᱮ ᱱᱚᱜᱼᱚ ᱱᱚᱝᱠᱟ ᱛᱮ ᱱᱩᱭ ᱠᱤᱱ ᱵᱩᱜᱤ ᱠᱮᱫᱮᱭᱟ, ᱥᱮ ᱱᱩᱭᱮ ᱱᱤᱯᱷᱩᱴ ᱱᱟ, ᱢᱚᱡᱽ ᱦᱚᱲᱢᱚ ᱥᱮ ᱦᱩᱫᱤᱥ ᱮ ᱧᱟᱢ ᱠᱮᱫᱟ ᱱᱤᱛᱚᱜ ᱫᱚ ᱱᱩᱠᱩ, ᱚᱱᱟ ᱫᱚ ᱵᱟᱠᱚ ᱨᱚᱲ ᱮᱫᱟ᱾ ᱪᱮᱫ ᱠᱚ ᱢᱮᱱᱫᱟ? ᱱᱩᱠᱩ ᱫᱚ ᱟᱹᱨᱤᱪᱟᱹᱞᱤ ᱠᱚ ᱱᱚᱥᱴᱚᱭᱮᱫ ᱠᱟᱱᱟ, ᱦᱚᱲ ᱠᱚ ᱟᱹᱣᱞᱟᱹᱣᱮᱫ ᱠᱚ ᱠᱟᱱᱟ᱾ ᱟᱫᱚ ᱢᱟ ᱵᱚᱱ ᱧᱮᱞ ᱫᱟ ᱢᱤᱢᱤᱫ ᱜᱚᱴᱮᱱᱟᱜ ᱚᱱᱠᱟᱱᱟᱜ ᱡᱟᱹᱱᱩᱢ ᱠᱚᱵᱚᱱ ᱜᱷᱟᱛᱨᱟ ᱥᱟᱯᱷᱟᱭ ᱨᱮ ᱚᱠᱛᱮ ᱨᱮ ᱟᱵᱚ ᱦᱚᱸᱵᱚᱱ ᱵᱟᱡᱟᱜ ᱜᱮᱭᱟ᱾ ᱱᱤᱛᱚᱜ ᱚᱱᱮ ᱚᱱᱟ ᱦᱩᱭᱱᱟ, ᱥᱚᱭᱛᱟᱱᱟᱜ ᱠᱟᱹᱢᱤ ᱪᱮᱛᱟᱱ ᱨᱮ ᱛᱤᱱᱨᱮ ᱫᱟᱲᱮ ᱥᱟᱞᱟᱜ ᱱᱚᱣᱟ ᱦᱩᱭᱱᱟ, ᱩᱱᱠᱩ ᱫᱚ ᱟᱡᱷᱟᱴ ᱯᱟᱲᱟᱣᱟᱜ ᱠᱚᱣᱟ᱾ ᱟᱡᱷᱟᱴ ᱨᱮᱭᱟᱜ ᱠᱟᱨᱚᱱ ᱫᱚ ᱪᱮᱫ ᱦᱚᱸ, ᱚᱱᱮ ᱯᱟᱹᱦᱤᱞ ᱫᱚᱧ ᱞᱟᱹᱭ ᱠᱮᱫ ᱞᱮᱠᱟ, ᱴᱟᱠᱟ ᱯᱚᱭᱥᱟ᱾ ᱴᱟᱠᱟ ᱯᱚᱭᱥᱟ ᱜᱮ ᱠᱟᱹᱭ ᱨᱮᱭᱟᱜ ᱨᱮᱦᱮᱫ ᱛᱮᱫ ᱠᱟᱱᱟ ᱵᱚᱱ ᱢᱮᱱᱮᱫ ᱠᱟᱱᱟ᱾ ᱦᱮᱸ, ᱛᱚᱵᱮ ᱚᱱᱟ ᱞᱮᱠᱟᱛᱮ ᱚᱱᱟ ᱥᱳᱨᱥ ᱪᱟᱵᱟᱭᱮᱱ ᱠᱚ ᱧᱮᱞ ᱠᱮᱫ ᱠᱷᱟᱱ, ᱱᱤᱛᱚᱜ ᱩᱱᱤ ᱠᱩᱲᱤ ᱫᱚ ᱴᱟᱠᱟ ᱵᱟᱭ ᱨᱳᱡᱽᱜᱟᱨ ᱫᱟᱲᱮᱭᱟᱜᱼᱟ᱾ ᱛᱚᱵᱮ ᱩᱛᱟᱹᱨ ᱜᱮ ᱚᱱᱮ ᱚᱱᱟ ᱫᱚ ᱠᱚ ᱮᱦᱚᱵ ᱠᱮᱫᱟ᱾ ᱢᱮᱱᱠᱷᱟᱱ ᱯᱟᱹᱦᱤᱞ ᱫᱚ ᱚᱱᱟ ᱨᱮᱭᱟᱜ ᱪᱮᱫ ᱦᱚᱸ ᱵᱟᱠᱚ ᱦᱩᱫᱤᱥ ᱵᱟᱲᱟᱭᱮᱫ ᱠᱟᱱ ᱛᱟᱦᱮᱸᱫ, ᱚᱠᱚᱭ ᱠᱟᱱᱟ ᱠᱚ, ᱪᱮᱫ ᱠᱟᱱᱟ, ᱪᱮᱫ ᱠᱚ ᱪᱤᱠᱟᱹᱭᱮᱫᱟ, ᱚᱱᱟ ᱨᱮᱭᱟᱜ ᱦᱩᱫᱤᱥ ᱵᱟᱹᱱᱩᱜᱼᱟ᱾ ᱢᱮᱱᱠᱷᱟᱱ ᱚᱱᱟ ᱦᱩᱭᱮᱱ ᱠᱷᱟᱱ ᱜᱮ ᱩᱱᱠᱩ ᱫᱚᱠᱚ ᱛᱤᱸᱜᱩ ᱞᱮᱱ᱾ ᱛᱚᱵᱮ ᱵᱚᱱ ᱧᱮᱞ ᱠᱮᱫᱟ ᱡᱮ ᱟᱠᱚᱣᱟᱜ ᱨᱳᱡᱽᱜᱟᱨ ᱨᱮᱭᱟᱜ ᱟᱥ ᱪᱟᱵᱟᱭᱮᱱ ᱛᱟᱠᱚ ᱠᱷᱟᱱ ᱯᱟᱹᱣᱩᱞ ᱟᱨ ᱥᱤᱞᱟᱥ ᱠᱚ ᱥᱟᱵ ᱠᱮᱫ ᱠᱤᱱᱟ ᱟᱨ ᱦᱟᱹᱴᱭᱟᱹ ᱴᱟᱺᱰᱤ ᱨᱮᱱ ᱢᱩᱠᱷᱤᱭᱟᱹ ᱠᱚ ᱴᱷᱮᱱ ᱠᱚ ᱤᱫᱤ ᱠᱮᱫ ᱠᱤᱱᱟ᱾ ᱛᱚᱵᱮ ᱵᱚᱱ ᱧᱮᱞᱮᱫ ᱠᱟᱱᱟ, ᱱᱚᱣᱟ ᱫᱚ ᱚᱠᱟ ᱨᱟᱡᱚᱥᱴᱤ ᱠᱟᱱᱟ? ᱚᱸᱰᱮ ᱫᱚ ᱯᱩᱨᱟᱹ ᱨᱳᱢᱤ ᱠᱚᱣᱟᱜ ᱨᱟᱡᱚᱥᱴᱤ ᱠᱟᱱᱟ, ᱨᱳᱢᱤ ᱥᱟᱥᱚᱱ ᱪᱟᱞᱟᱜ ᱠᱟᱱᱟ᱾ ᱟᱨ ᱚᱸᱰᱮᱱᱟᱜ ᱥᱟᱥᱚᱱ ᱥᱮ ᱥᱚᱨᱠᱟᱨ ᱵᱚᱱ ᱢᱮᱱᱟ, ᱜᱚᱵᱷᱚᱨᱱᱢᱮᱱᱴ ᱫᱚ ᱨᱳᱢᱤ ᱠᱚᱣᱟᱜ ᱥᱟᱥᱚᱱ ᱪᱟᱞᱟᱜ ᱠᱟᱱᱟ᱾ ᱟᱨ ᱚᱱᱟ ᱠᱟᱨᱚᱱ ᱛᱮ ᱛᱟᱭᱚᱢ ᱛᱮᱵᱚᱱ ᱧᱮᱞᱮᱫ ᱠᱟᱱᱟ, ᱩᱱᱠᱩ ᱪᱮᱛᱟᱱ ᱨᱮᱦᱚᱸ ᱠᱚ ᱤᱫᱤ ᱠᱮᱫᱟ᱾ ᱟᱨ ᱚᱱᱮ ᱵᱚᱱ ᱧᱮᱞᱮᱫ ᱠᱟᱱᱟ ᱦᱟᱹᱠᱤᱢ ᱠᱚ᱾ ᱢᱮᱱᱠᱷᱟᱱ ᱯᱟᱹᱦᱤᱞ ᱨᱮᱫᱚ ᱦᱟᱹᱴᱭᱟᱹ ᱴᱟᱺᱰᱤ ᱨᱮᱱ ᱢᱩᱨᱩᱵᱤ ᱠᱚ ᱴᱷᱮᱱ ᱠᱚ ᱤᱫᱤ ᱠᱮᱫ ᱠᱤᱱᱟ᱾ ᱟᱨ ᱤᱱᱟᱹ ᱠᱟᱛᱮ ᱚᱸᱰᱮ ᱠᱷᱚᱱ ᱵᱚᱱ ᱧᱮᱞᱮᱫ ᱠᱟᱱᱟ, ᱦᱟᱹᱠᱤᱢ ᱴᱷᱮᱱ ᱠᱚ ᱤᱫᱤ ᱠᱮᱫ ᱠᱤᱱᱟ᱾ ᱛᱚᱠᱚ ᱢᱮᱱ ᱠᱮᱫᱟ, ᱚᱱᱮ ᱵᱚᱱ ᱧᱮᱞᱮᱫ ᱠᱟᱱᱟ 20 ᱠᱟᱹᱞᱤ ᱨᱮ, ᱡᱮ ᱱᱩᱠᱤᱱ ᱦᱚᱲ ᱫᱚ ᱚᱱᱮ ᱠᱤᱱ ᱡᱤᱦᱩᱫᱤ ᱠᱟᱱ ᱟᱨ ᱟᱵᱚᱣᱟᱜ ᱱᱟᱝᱜᱽᱨᱟ ᱦᱟᱹᱠᱤᱱ ᱟᱹᱣᱞᱟᱹᱣ ᱮᱫᱟ᱾ ᱛᱚᱵᱮ ᱡᱤᱦᱩᱫᱤ ᱠᱚᱣᱟᱜ ᱢᱮᱡᱚᱨᱤᱴᱤ ᱢᱟ ᱠᱚᱢ ᱜᱮᱭᱟ, ᱥᱮ ᱡᱟ ᱩᱰᱤ ᱠᱚ ᱛᱟᱦᱮᱸ ᱠᱟᱱᱟ, ᱟᱨ ᱚᱱᱟ ᱠᱟᱨᱚᱱ ᱛᱮ ᱩᱱᱠᱩ ᱫᱚ ᱥᱤᱱᱟᱜᱚᱜ ᱦᱚᱸ ᱵᱟᱹᱱᱩᱜ ᱛᱟᱠᱚᱣᱟ, ᱜᱟᱰᱟ ᱟᱲᱮ ᱨᱮ ᱮᱠᱮᱱ ᱛᱷᱚᱲᱟ ᱜᱟᱱ ᱠᱚ ᱡᱟᱨᱣᱟᱜ ᱠᱟᱱ ᱛᱟᱦᱮᱸ ᱠᱟᱱᱟ ᱠᱚᱭ ᱡᱚᱝ᱾ ᱛᱚᱵᱮ ᱱᱤᱛᱚᱜ ᱫᱚᱠᱚ ᱢᱮᱱ ᱠᱮᱫᱟ, ᱱᱩᱠᱤᱱ ᱫᱚ ᱡᱤᱦᱩᱫᱤ, ᱮᱴᱟᱜ ᱱᱟᱝᱜᱽᱨᱟᱦᱟ ᱨᱮᱱ, ᱦᱮᱸ, ᱮᱴᱟᱜ ᱟᱹᱨᱤᱪᱟᱹᱞᱤ ᱱᱚᱣᱟ ᱱᱟᱝᱜᱽᱨᱟᱦᱟ ᱠᱤᱱ ᱟᱹᱜᱩᱭᱮᱫᱟ ᱟᱨ ᱟᱹᱨᱤᱪᱟᱹᱞᱤ ᱠᱤᱱ ᱯᱨᱚᱪᱟᱨ ᱮᱫᱟ, ᱟᱨ ᱚᱱᱮ ᱚᱱᱟ ᱟᱵᱚᱣᱟᱜ ᱵᱟᱛᱟᱣ ᱫᱚ ᱵᱟᱝ ᱜᱟᱱᱚᱜ ᱛᱟᱵᱚᱱᱟ᱾ ᱛᱚᱵᱮ ᱱᱚᱜᱼᱚ ᱱᱚᱣᱟ ᱠᱚ ᱟᱱᱛᱮ ᱦᱟᱹᱠᱤᱢ ᱠᱚ ᱫᱚ ᱠᱚ ᱦᱩᱫᱤᱥ ᱠᱮᱫᱟ ᱟᱨ ᱚᱱᱮ ᱠᱚ ᱠᱤᱪᱨᱤᱡ ᱠᱚ ᱯᱩᱴᱩᱨ ᱠᱮᱫ ᱛᱟᱹᱠᱤᱱ ᱟᱨ ᱠᱚ ᱪᱟᱨᱱᱟ ᱥᱮᱠᱚ ᱵᱮᱫ ᱦᱚᱪᱚ ᱠᱮᱫ ᱠᱤᱱᱟ᱾ ᱛᱚᱵᱮ ᱱᱚᱰᱮ ᱵᱚᱱ ᱧᱮᱞᱮᱫ ᱠᱟᱱᱟ ᱡᱮ ᱱᱚᱜᱼᱚ ᱱᱚᱣᱟ ᱫᱚ ᱟᱹᱰᱤ ᱛᱮᱫ ᱟᱹᱰᱤ ᱢᱟᱨᱟᱝ ᱢᱤᱫᱴᱮᱱ ᱚᱠᱟᱴᱟᱜ ᱛᱮᱦᱮᱧᱟᱜ ᱯᱚᱨᱤᱥᱛᱷᱤᱛᱤ ᱨᱮ ᱦᱩᱭ ᱪᱟᱞᱟᱜ ᱠᱟᱱ᱾ ᱛᱮᱦᱮᱧ ᱟᱭᱢᱟ ᱦᱚᱲ ᱜᱮ ᱚᱠᱟᱞᱮᱠᱟ ᱱᱚᱜᱼᱚ ᱱᱚᱝᱠᱟᱱᱟᱜ ᱯᱨᱚᱵᱷᱩ ᱡᱤᱥᱩ ᱢᱟᱹᱥᱤᱭᱟᱜ ᱵᱷᱟᱜᱮ ᱥᱚᱢᱵᱟᱫ ᱠᱚ ᱟᱸᱡᱚᱢ ᱫᱟ ᱟᱨ ᱟᱹᱰᱤ ᱢᱚᱡᱽ ᱠᱚ ᱡᱩᱛᱩᱜ ᱠᱟᱱᱟ᱾ ᱟᱫᱚᱢ ᱟᱫᱚᱢ ᱦᱚᱲ ᱫᱚ ᱵᱷᱟᱹᱞᱟᱹᱭ ᱠᱚ ᱧᱟᱢ ᱫᱟ, ᱥᱮ ᱱᱚᱝᱠᱟᱱᱟᱜ ᱵᱟᱹᱲᱤᱡ ᱡᱤᱣᱤ ᱠᱷᱚᱱ ᱦᱚᱸ ᱢᱮᱛᱟᱜ ᱢᱮ ᱪᱷᱟᱰᱟᱣ ᱠᱚ ᱧᱟᱢᱮᱫ ᱠᱟᱱᱟ, ᱥᱮ ᱚᱠᱛᱮ ᱨᱮᱵᱚᱱ ᱧᱮᱞ ᱡᱤᱥᱩ ᱧᱩᱛᱩᱢ ᱛᱮ ᱨᱩᱣᱟᱹᱜ ᱦᱟᱹᱥᱩᱜ ᱥᱮ ᱚᱥᱩᱵᱤᱫᱷᱟ ᱨᱮᱠᱚ ᱯᱟᱲᱟᱣ ᱟᱠᱟᱱ ᱦᱚᱲ ᱦᱚᱸᱠᱚ ᱵᱩᱜᱤᱜ ᱠᱟᱱᱟ, ᱚᱱᱟ ᱠᱚᱫᱚ ᱵᱟᱠᱚ ᱩᱨᱩᱢᱟ᱾ ᱵᱤᱪᱠᱚᱢ ᱛᱩᱨᱟᱹᱱ ᱪᱮᱫ ᱠᱚ ᱢᱮᱱᱟ ᱛᱮᱦᱮᱧᱟᱜ ᱫᱤᱥᱚᱢ ᱨᱮᱫᱚ, ᱱᱩᱠᱩ ᱫᱚ ᱵᱤᱫᱮᱥᱤᱭᱟᱹ ᱦᱚᱲ ᱠᱟᱱᱟ ᱠᱚ, ᱵᱤᱫᱮᱥᱤᱭᱟᱹ ᱫᱷᱚᱨᱚᱢ ᱠᱚ ᱯᱨᱚᱪᱟᱨᱟ᱾ ᱱᱩᱠᱩ ᱫᱚ ᱱᱚᱜᱼᱚ ᱱᱚᱝᱠᱟᱭ ᱫᱟᱠᱚ, ᱴᱟᱠᱟ ᱯᱚᱭᱥᱟ ᱠᱚ ᱮᱢᱟᱣᱟᱠᱚ ᱠᱟᱱᱟ ᱟᱨ ᱡᱚᱵᱚᱨ ᱡᱚᱥᱛᱤ ᱠᱚ ᱤᱥᱟᱹᱭᱮᱫ ᱠᱚ ᱠᱟᱱᱟ᱾ ᱛᱮᱦᱮᱧ ᱟᱵᱚᱣᱟᱜ ᱫᱤᱥᱚᱢ ᱨᱮᱭᱟᱜ ᱫᱷᱟᱨᱟ ᱫᱚ ᱥᱮ ᱤᱭᱟᱹ ᱫᱚ, ᱥᱴᱟᱭᱤᱞ ᱫᱚ ᱱᱚᱜᱼᱚ ᱱᱚᱣᱟ ᱦᱩᱭ ᱠᱟᱱᱟ᱾ ᱛᱚᱵᱮ ᱵᱚᱱ ᱧᱮᱞ ᱞᱮᱠᱷᱟᱱ ᱱᱚᱰᱮ, ᱱᱚᱣᱟ ᱫᱚ ᱡᱚᱛᱚ ᱱᱚᱣᱟ ᱠᱟᱨᱚᱱ ᱛᱮ ᱦᱩᱭᱱᱟ, ᱮᱠᱮᱱ ᱴᱟᱠᱟ ᱯᱚᱭᱥᱟ ᱨᱮᱭᱟᱜ ᱫᱟᱲᱮ ᱟᱨ ᱥᱟᱥᱚᱱ, ᱢᱮᱛᱟᱜ ᱢᱮ, ᱩᱱᱠᱩ ᱫᱚ ᱢᱤᱫ ᱛᱷᱚᱠ ᱨᱮᱱ ᱦᱚᱲ ᱠᱟᱱᱟ ᱠᱚ᱾ ᱚᱱᱮ ᱚᱠᱚᱭ ᱫᱚ ᱞᱟᱹᱴᱩ ᱦᱚᱲ ᱵᱚᱱ ᱢᱮᱱ ᱫᱟᱲᱮᱭᱟᱜ ᱠᱮᱭᱟ, ᱚᱱᱠᱟᱱᱟᱜ ᱠᱟᱹᱢᱤ ᱨᱮ ᱩᱱᱠᱩ ᱫᱚ ᱡᱚᱲᱟᱣ ᱢᱮᱱᱟᱜ ᱠᱚᱣᱟ᱾ ᱛᱚᱵᱮ ᱥᱟᱱᱟᱢ ᱞᱮᱠᱟᱱ ᱵᱟᱹᱲᱤᱡ ᱫᱚ ᱴᱟᱠᱟ ᱯᱚᱭᱥᱟ ᱠᱷᱚᱱ ᱜᱮ ᱮᱦᱚᱵᱚᱜ ᱠᱟᱱᱟ᱾ ᱛᱚᱵᱮ ᱴᱟᱠᱟ ᱯᱚᱭᱥᱟ ᱨᱮᱭᱟᱜ ᱤᱱᱠᱟᱢ ᱵᱚᱱᱫ ᱮᱱ ᱠᱷᱟᱱ ᱜᱮ ᱱᱚᱣᱟ ᱫᱚ ᱢᱩᱥᱠᱤᱞᱟᱜ ᱫᱚ ᱛᱤᱸᱜᱩᱱᱟ᱾ ᱛᱚᱵᱮ ᱛᱮᱦᱮᱧ ᱥᱟᱥᱚᱱ ᱫᱤᱥᱚᱢ ᱫᱤᱥᱚᱢ ᱨᱮ ᱱᱚᱜᱼᱚ ᱱᱚᱣᱟ ᱦᱩᱭᱩᱜ ᱠᱟᱱᱟ, ᱴᱟᱠᱟ ᱯᱚᱭᱥᱟ ᱟᱨ ᱵᱟᱹᱲᱤᱡ ᱥᱟᱥᱚᱱ ᱠᱟᱨᱚᱱ ᱛᱮ ᱵᱷᱟᱹᱜᱤ, ᱢᱚᱡᱽ ᱟᱨ ᱤᱥᱚᱨᱟᱜ ᱠᱟᱹᱢᱤ ᱠᱚᱫᱚ ᱵᱟᱝ ᱞᱟᱦᱟ ᱫᱟᱲᱮᱭᱟᱜ ᱠᱟᱱᱟ᱾ ᱟᱹᱰᱤ ᱢᱟᱨᱟᱝ ᱫᱟᱵᱟᱣ ᱦᱩᱭᱩᱜ ᱠᱟᱱᱟ᱾ ᱛᱚᱵᱮ ᱱᱚᱰᱮ ᱯᱩᱱᱭᱟ ᱵᱤᱥᱚᱭ ᱵᱚᱱ ᱧᱮᱞ ᱧᱟᱢ ᱮᱫᱟ᱾ ᱱᱚᱰᱮ ᱠᱷᱚᱱ ᱯᱟᱹᱦᱤᱞ ᱵᱚᱱ ᱧᱮᱞ ᱧᱟᱢ ᱜᱚᱫ ᱠᱮᱭᱟ ᱱᱚᱣᱟ ᱚᱠᱟᱴᱟᱜ ᱵᱚᱱ ᱯᱟᱲᱦᱟᱣ ᱠᱮᱫ, ᱱᱚᱣᱟ 19 ᱠᱷᱚᱱ 24 ᱠᱟᱹᱞᱤ ᱪᱮᱛᱟᱱ ᱨᱮᱭᱟᱜ ᱠᱟᱛᱷᱟ, ᱡᱮ ᱵᱷᱟᱹᱜᱤ ᱥᱚᱢᱵᱟᱫ ᱫᱚ ᱴᱟᱠᱟ ᱯᱚᱭᱥᱟ ᱟᱨ ᱞᱟᱞᱚᱪᱤᱭᱟᱹ ᱠᱚ ᱦᱚᱛᱮᱛᱮ ᱵᱤᱨᱩᱫᱚᱜ ᱠᱟᱱᱟ᱾ ᱛᱮᱦᱮᱧ ᱱᱚᱣᱟ ᱫᱚ ᱟᱹᱰᱤ ᱯᱷᱮᱠᱴ ᱟᱨ ᱟᱹᱰᱤ ᱥᱟᱹᱨᱤᱭᱟᱜ ᱠᱟᱱ ᱜᱮᱭᱟ᱾ ᱩᱱᱤ ᱠᱟᱹᱲᱢᱤ ᱠᱩᱲᱤ ᱵᱤᱥᱚᱭ ᱛᱮ ᱚᱠᱚᱭᱟᱜ ᱦᱚᱸ ᱪᱤᱱᱛᱟᱹ ᱥᱮ ᱦᱩᱫᱤᱥ ᱫᱚ ᱵᱟᱝ ᱛᱟᱦᱮᱸ ᱠᱟᱱᱟ, ᱮᱠᱮᱱ ᱴᱟᱠᱟ ᱜᱮᱠᱚ ᱢᱚᱱᱮᱭᱟᱜ ᱠᱟᱱ ᱛᱟᱦᱮᱸ ᱠᱟᱱᱟ᱾ ᱟᱨ ᱱᱚᱣᱟ ᱴᱟᱠᱟ ᱵᱮᱱᱟᱣ ᱞᱟᱹᱜᱤᱫ ᱩᱱᱠᱩ ᱫᱚ ᱫᱤᱱ ᱧᱤᱫᱟᱹ ᱠᱚ ᱠᱩᱨᱩᱢᱩᱴᱩᱭᱟ ᱟᱨ ᱠᱤᱥᱟᱹᱬᱚᱜ ᱞᱟᱹᱜᱤᱫ ᱜᱮ ᱩᱱᱠᱩᱣᱟᱜ ᱫᱷᱟᱱᱫᱟ ᱫᱚ ᱛᱟᱦᱮᱱ ᱛᱟᱠᱚᱣᱟ᱾ ᱚᱱᱟ ᱪᱟᱵᱟᱭᱮᱱ ᱠᱷᱟᱱ ᱜᱮ ᱱᱚᱣᱟ ᱵᱤᱨᱩᱫᱷ ᱫᱚ ᱱᱩᱠᱩ ᱵᱷᱟᱹᱜᱤ ᱥᱚᱢᱵᱟᱫ ᱨᱮᱭᱟᱜ ᱵᱤᱨᱩᱫᱷ ᱫᱚ ᱦᱩᱭᱱᱟ᱾ ᱫᱚᱥᱟᱨ ᱛᱮ ᱛᱮᱦᱮᱧ ᱵᱚᱱ ᱧᱮᱞᱮᱫ ᱠᱟᱱᱟ ᱡᱮ ᱮᱲᱮ ᱜᱚᱦᱟ ᱫᱚ ᱴᱟᱠᱟ ᱯᱚᱭᱥᱟ ᱞᱟᱞᱚᱪ ᱤᱭᱟᱹᱛᱮ ᱨᱚᱲᱚᱜᱚᱜ ᱠᱟᱱᱟ᱾ ᱛᱮᱦᱮᱧ ᱵᱷᱟᱹᱜᱤ ᱦᱚᱲ ᱞᱟᱹᱜᱤᱫ ᱠᱳᱨᱴ ᱠᱟᱪᱟᱦᱟᱹᱨᱤ ᱵᱚᱱ ᱪᱟᱞᱟᱜᱼᱟ, ᱟᱹᱰᱤ ᱵᱷᱟᱹᱜᱤ ᱱᱟᱯᱟᱭ ᱚᱠᱚᱭ ᱡᱮ ᱵᱮᱫᱩᱥᱚᱱ ᱦᱚᱲ ᱠᱟᱱᱟᱭ, ᱩᱱᱤ ᱞᱟᱹᱜᱤᱫ ᱦᱚᱸ ᱮᱲᱮ ᱜᱚᱦᱟ ᱮᱢᱚᱜᱚᱜ ᱠᱟᱱᱟ, ᱚᱱᱟ ᱦᱚᱸ ᱴᱟᱠᱟ ᱟᱨ ᱞᱟᱞᱚᱪ ᱠᱟᱨᱚᱱ ᱛᱮ᱾ ᱡᱟᱦᱟᱸ ᱛᱤᱱᱟᱹᱜ ᱵᱷᱟᱹᱜᱤ ᱠᱟᱹᱢᱤ ᱢᱮ, ᱡᱟᱦᱟᱸ ᱛᱤᱱᱟᱹᱜ ᱜᱮ ᱢᱮ, ᱡᱩᱫᱤ ᱟᱢ ᱩᱱᱠᱩᱣᱟᱜ ᱴᱟᱠᱟ ᱯᱚᱭᱥᱟ ᱟᱨ ᱞᱟᱞᱚᱪ ᱛᱮᱠᱚ ᱯᱮᱨᱮᱡ ᱟᱠᱟᱱ ᱠᱷᱟᱱ, ᱡᱟᱦᱟᱸ ᱛᱤᱱᱟᱹᱜ ᱫᱷᱚᱨᱚᱢ ᱦᱚᱲ, ᱡᱟᱦᱟᱸ ᱛᱤᱱᱟᱹᱜ ᱢᱩᱥᱞᱟ ᱦᱚᱲ, ᱟᱢ ᱜᱮ ᱫᱩᱥᱤ ᱫᱚᱭ ᱯᱟᱲᱦᱟᱣ ᱢᱮᱭᱟ᱾ ᱚᱱᱮ ᱚᱱᱟ ᱛᱮᱦᱮᱧᱟᱜ ᱡᱩᱜᱽ ᱨᱮ ᱦᱩᱭᱩᱜ ᱠᱟᱱᱟ᱾ ᱛᱮᱥᱟᱨ ᱛᱮᱦᱚᱸ ᱵᱚᱱ ᱧᱮᱞ ᱧᱟᱢᱟ ᱢᱤᱫᱴᱮᱱ ᱠᱟᱨᱚᱱ, ᱟᱨᱦᱚᱸ ᱯᱚᱭᱮᱱᱴ ᱵᱚᱱ ᱧᱮᱞ ᱧᱟᱢᱟ ᱡᱮ ᱴᱟᱠᱟ ᱟᱨ ᱞᱟᱞᱚᱪ ᱤᱭᱟᱹᱛᱮ ᱚᱯᱷᱤᱥᱟᱨ ᱠᱚ ᱥᱮ ᱯᱩᱞᱤᱥ ᱵᱤᱵᱷᱟᱜᱽ ᱨᱮᱱ ᱠᱚ ᱥᱮ ᱯᱨᱚᱥᱟᱥᱚᱱ ᱨᱮᱱ ᱡᱚᱛᱚ ᱠᱚᱜᱮ ᱮᱠᱟ ᱠᱚ ᱵᱩᱞᱟᱹᱜ ᱠᱟᱱᱟ᱾ ᱛᱤᱦᱤᱧ ᱯᱩᱞᱤᱥ ᱥᱴᱮᱥᱚᱱ ᱨᱮ, ᱛᱷᱟᱱᱟ ᱨᱮ ᱠᱮᱥ ᱵᱚᱱ ᱤᱫᱤ ᱞᱮᱠᱷᱟᱱ, 1000 ᱜᱚᱴᱮᱡ ᱮᱢ ᱞᱟᱹᱭ, ᱯᱨᱚᱢᱟᱱ ᱮᱢ ᱞᱟᱹᱭ, ᱡᱚᱛᱚ ᱞᱮᱠᱟ ᱥᱮ ᱛᱮᱜᱮ ᱟᱢᱟᱜ ᱠᱟᱛᱷᱟ ᱵᱟᱝ ᱟᱸᱡᱚᱢ᱾ ᱠᱟᱨᱚᱱ ᱱᱩᱠᱩ ᱯᱩᱞᱤᱥ ᱫᱚ ᱢᱤᱫᱴᱮᱱ ᱜᱟᱹᱲᱤ ᱮᱱᱮᱡ ᱞᱮᱠᱟ ᱠᱚ ᱮᱱᱮᱡ ᱦᱚᱪᱚᱜ ᱠᱟᱱᱟ᱾ ᱪᱚᱴ ᱨᱮ ᱢᱮᱱᱟᱜᱼᱟ ᱛᱤ ᱫᱚ, ᱦᱩᱭ ᱫᱟᱲᱮᱭᱟᱜᱼᱟ ᱮᱢᱯᱤ ᱠᱟᱱᱟᱭ, ᱥᱮ ᱮᱢᱮᱞᱮ ᱠᱟᱱᱟᱭ, ᱥᱮ ᱢᱤᱫᱴᱮᱱ ᱞᱟᱹᱴᱩ ᱵᱮᱯᱟᱨᱤ ᱠᱟᱱᱟᱭ᱾ ᱩᱱᱤ ᱪᱮᱫ ᱮ ᱢᱮᱱᱟ, ᱚᱱᱟ ᱜᱮ ᱦᱩᱭᱩᱜᱼᱟ᱾ ᱱᱚᱰᱮᱱᱤᱡ ᱳᱥᱤ ᱥᱮ ᱥᱩᱯᱟᱨᱤᱱᱴᱮᱱᱰᱮᱱᱴ ᱦᱚᱸ ᱚᱱᱟ ᱜᱮ ᱪᱤᱠᱟᱹᱭᱟ᱾ ᱟᱨ ᱚᱱᱟ ᱫᱚ ᱴᱟᱠᱟ ᱟᱨ ᱞᱟᱞᱚᱪ ᱤᱭᱟᱹᱛᱮ ᱛᱮᱦᱮᱧ ᱥᱟᱱᱟᱢ ᱯᱨᱚᱥᱟᱥᱚᱱᱤᱠ ᱥᱮ ᱥᱟᱱᱟᱢ ᱚᱯᱷᱤᱥᱟᱨ ᱯᱩᱞᱤᱥ ᱠᱚᱨᱮ ᱦᱚᱸ ᱱᱚᱜᱼᱚ ᱱᱚᱝᱠᱟᱱᱟᱜ ᱞᱚ ᱮᱱᱰ ᱚᱨᱰᱟᱨ ᱫᱚ ᱵᱟᱹᱲᱤᱡ ᱪᱟᱵᱟᱣ ᱠᱟᱱᱟ᱾ ᱟᱨ ᱛᱮᱦᱮᱧ ᱵᱚᱱ ᱧᱮᱞᱟ ᱦᱟᱛᱨᱟᱥ ᱨᱮᱭᱟᱜ ᱜᱷᱚᱴᱚᱱᱟ ᱜᱮ ᱪᱮᱫ ᱦᱩᱭᱱᱟ ᱤᱭᱩᱯᱤ ᱨᱮ, ᱥᱮ ᱜᱚᱴᱟ ᱴᱟᱺᱰᱤ ᱜᱮ ᱦᱩᱭᱩᱜ ᱠᱟᱱᱟ᱾ ᱛᱮᱦᱮᱧ ᱚᱠᱟ ᱨᱮᱦᱚᱸ ᱱᱮᱭᱟᱭ ᱫᱚ ᱵᱟᱹᱱᱩᱜ ᱟᱹᱱᱤᱡ, ᱦᱚᱠ ᱫᱚ ᱵᱟᱹᱱᱩᱜ ᱟᱹᱱᱤᱡ᱾ ᱛᱚᱵᱮ ᱱᱚᱜᱼᱚ ᱱᱚᱣᱟ ᱥᱮᱫ ᱛᱮᱵᱚᱱ ᱧᱮᱞ ᱫᱟᱲᱮᱭᱟᱜ ᱠᱟᱱᱟ, ᱴᱟᱠᱟ ᱯᱚᱭᱥᱟ ᱥᱮᱫ ᱛᱮ ᱪᱮᱫ ᱞᱮᱠᱟ ᱢᱤᱫᱴᱮᱱ ᱦᱚᱲ ᱫᱚᱭ ᱵᱩᱞᱟᱹᱜ ᱠᱟᱱᱟ, ᱟᱭᱟᱜ ᱠᱟᱹᱢᱤ, ᱟᱭᱟᱜ ᱡᱚᱛᱚ ᱨᱮᱥᱯᱚᱱᱥᱤᱵᱤᱞᱤᱴᱤ ᱫᱚ ᱟᱥᱛᱮ ᱟᱥᱛᱮ ᱪᱟᱵᱟᱜ ᱠᱟᱱᱟ᱾ ᱠᱤᱥᱟᱹᱬ ᱦᱚᱲ, ᱯᱟᱵᱽᱞᱤᱠ, ᱦᱟᱹᱠᱤᱢ ᱠᱚ ᱢᱤᱫ ᱢᱚᱱᱮᱱᱟ ᱟᱨ ᱨᱚᱢᱤ ᱥᱚᱨᱠᱟᱨ ᱠᱚᱦᱚᱸ᱾ ᱟᱨ ᱵᱚᱱ ᱧᱮᱞᱮᱫ ᱠᱟᱱᱟ ᱵᱷᱟᱹᱜᱤ ᱡᱟᱥᱴᱤᱥ ᱫᱚ ᱩᱱᱠᱩ ᱴᱷᱮᱱ ᱵᱟᱝ ᱛᱟᱦᱮᱸ ᱠᱟᱱᱟ᱾ ᱢᱮᱛᱟᱜ ᱢᱮ ᱵᱷᱟᱹᱜᱤ ᱱᱮᱭᱟᱭ ᱥᱮ ᱚᱠᱟ ᱦᱚᱠ ᱛᱟᱦᱮᱸ ᱠᱟᱱᱟ, ᱚᱱᱟ ᱫᱚ ᱯᱟᱹᱣᱩᱞ ᱟᱨ ᱥᱤᱞᱟᱹᱥ ᱵᱟᱠᱚ ᱮᱢᱟᱣᱟᱫ ᱠᱤᱱᱟ᱾ ᱟᱨ ᱱᱩᱱᱟᱹᱜ ᱫᱷᱟᱹᱵᱤᱡ ᱡᱮ ᱯᱟᱹᱣᱩᱞ ᱟᱨ ᱥᱤᱞᱟᱹᱥ ᱨᱚᱲ ᱦᱚᱸ ᱨᱚᱲ ᱵᱟᱠᱚ ᱨᱚᱲ ᱫᱩᱜ ᱦᱚᱪᱚᱣᱟᱫ ᱠᱤᱱᱟ᱾ ᱛᱚᱵᱮ ᱵᱚᱱ ᱧᱮᱞ ᱠᱮᱫᱟ ᱡᱮ ᱚᱱᱮ ᱚᱱᱠᱟᱱᱟᱜ ᱚᱵᱚᱥᱛᱷᱟ ᱫᱷᱟᱹᱵᱤᱡ ᱯᱳᱣᱪᱷᱟᱣ ᱮᱱᱟ᱾ ᱥᱮᱵᱚᱱ ᱢᱮᱱᱮᱫ ᱠᱟᱱᱟ ᱟᱹᱭᱩᱨ ᱠᱚ ᱥᱮ ᱚᱠᱚᱭ ᱠᱚ ᱠᱟᱱᱟ ᱠᱚ, ᱩᱱᱠᱩ ᱫᱚ ᱳᱯᱮᱱ ᱢᱟᱭᱤᱱᱰ ᱥᱮ ᱵᱚᱱ ᱢᱮᱱ ᱠᱮᱭᱟ ᱚᱱᱠᱟ ᱠᱷᱩᱞᱟᱹᱥᱟ ᱨᱚᱲ ᱥᱮ ᱠᱷᱩᱞᱟᱹᱥᱟ ᱛᱮ ᱟᱸᱡᱚᱢ ᱥᱮ ᱠᱷᱩᱞᱟᱹᱥᱟ ᱛᱮ ᱛᱚᱡᱽᱵᱤᱡᱽ ᱠᱚᱫᱚ ᱠᱚ᱾ ᱤᱱᱟᱹ ᱠᱟᱛᱮ ᱟᱨ ᱢᱤᱫᱴᱮᱡ ᱵᱚᱱ ᱧᱮᱞ ᱧᱟᱢᱮᱫ ᱠᱟᱱᱟ ᱱᱚᱜᱼᱚ ᱱᱚᱣᱟ ᱜᱷᱚᱴᱚᱱᱟ ᱥᱮᱫ ᱛᱮ ᱡᱮ ᱴᱟᱠᱟ ᱞᱟᱞᱚᱪ ᱫᱚ ᱵᱮᱦᱩᱠ ᱥᱮ ᱠᱩᱢᱟᱭᱟᱭ ᱦᱩᱭ ᱦᱚᱪᱚᱭᱟ᱾ ᱠᱩᱢᱟᱭᱟ᱾ ᱢᱮᱛᱟᱜ ᱢᱮ ᱫᱟᱭᱟ ᱜᱮ ᱵᱟᱹᱱᱩᱜᱼᱟ᱾ ᱚᱱᱟ ᱠᱟᱨᱚᱱ ᱛᱮ ᱪᱮᱫ ᱠᱚ ᱪᱤᱠᱟᱹ ᱠᱮᱫᱟ? ᱠᱤᱪᱨᱤᱡ ᱠᱚ ᱚᱨ ᱯᱩᱴᱩᱨ ᱠᱮᱫ ᱠᱤᱱᱟᱹ᱾ ᱦᱮᱸ, ᱚᱸᱰᱮ ᱵᱚᱱ ᱧᱮᱞᱮᱫ ᱠᱟᱱᱟ 22 ᱠᱟᱹᱞᱤ ᱨᱮ, ᱠᱤᱪᱨᱤᱡ ᱠᱚ ᱯᱩᱴᱩᱨ ᱠᱮᱫ ᱠᱤᱱᱟ᱾ ᱯᱩᱴᱩᱨ, ᱱᱚᱰᱮ ᱫᱚ ᱯᱩᱴᱩᱨ ᱫᱚᱵᱚᱱ ᱵᱩᱡᱷᱟᱹᱣ ᱠᱟᱱᱟ ᱚᱱᱠᱟ, ᱢᱮᱱᱠᱷᱟᱱ ᱚᱨ ᱚᱲᱮᱡ ᱠᱟᱛᱮ ᱚᱱᱮ ᱚᱱᱟᱴᱟᱜ ᱟᱫᱚᱢ ᱟᱫᱚᱢ ᱨᱮ ᱤᱝᱨᱮᱡᱤ ᱛᱮ ᱢᱮᱱᱠᱷᱟᱱ ᱴᱚᱨᱱ, ᱢᱮᱛᱟᱜ ᱢᱮ ᱮᱠᱟᱞ ᱛᱮᱠᱚ ᱚᱨ ᱚᱲᱮᱡ ᱠᱮᱫ ᱛᱟᱹᱠᱤᱱᱟ, ᱦᱚᱲᱢᱚ ᱫᱚ ᱯᱩᱴᱩᱨ ᱠᱮᱫ ᱛᱟᱹᱠᱤᱱᱟ᱾ ᱟᱨ ᱵᱚᱱ ᱧᱮᱞᱮᱫ ᱠᱟᱱᱟ ᱵᱮᱸᱫ ᱠᱤᱱᱟᱹ ᱢᱮᱱᱛᱮ ᱠᱚ ᱦᱩᱠᱩᱢ ᱠᱮᱫᱟ᱾ ᱛᱚ ᱧᱮᱞ ᱞᱮᱠᱷᱟᱱ ᱱᱚᱜᱼᱚ ᱱᱚᱣᱟ ᱠᱚ ᱯᱟᱹᱣᱩᱞ ᱡᱚᱛᱚᱭ ᱥᱟᱦᱟᱣ ᱠᱮᱫᱟ᱾ ᱟᱨ ᱚᱱᱟ ᱟᱭᱟᱜ ᱪᱤᱴᱷᱤ ᱨᱮ ᱟᱨᱦᱚᱸ ᱵᱟᱹᱲᱛᱤ ᱠᱟᱛᱮ ᱚᱞᱮᱫ ᱠᱟᱱᱟ᱾ ᱢᱟᱭᱟ ᱠᱚ ᱵᱮᱣᱦᱟᱨ ᱠᱮᱫᱟ, ᱥᱟᱱᱛᱷᱟᱣ ᱠᱮᱫ ᱠᱤᱱᱟ ᱠᱚ, ᱚᱨ ᱯᱩᱴᱩᱨ ᱠᱮᱫ ᱠᱤᱱᱟ ᱠᱚ, ᱫᱟᱞ ᱠᱮᱫ ᱠᱤᱱᱟ ᱠᱚ, ᱦᱟᱡᱚᱛ ᱨᱮᱠᱚ ᱵᱷᱚᱨᱟᱣ ᱠᱮᱫ ᱠᱤᱱᱟ᱾ ᱚᱱᱟ ᱦᱚᱸ ᱵᱷᱤᱛᱤᱨ ᱨᱮ, ᱚᱠᱟᱴᱟᱜ ᱫᱚᱠᱚ ᱢᱮᱛᱟ ᱠᱚ ᱤᱱᱟᱨ ᱥᱮᱞ ᱠᱚ ᱢᱮᱛᱟᱣᱟᱜ ᱠᱟᱱᱟ᱾ ᱟᱨ ᱪᱮᱫ ᱠᱟᱨᱚᱱ ᱛᱮ? ᱯᱟᱹᱣᱩᱞ ᱟᱨ ᱥᱤᱞᱟᱥ ᱫᱚ ᱥᱚᱭᱛᱟᱱᱟᱜ ᱠᱟᱹᱢᱤ ᱨᱮᱠᱤᱱ ᱛᱤᱸᱜᱩᱭᱮᱱ ᱤᱭᱟᱹᱛᱮ ᱱᱚᱣᱟ ᱢᱩᱥᱠᱤᱞᱟᱜ ᱨᱮᱫᱚ ᱠᱤᱱ ᱯᱟᱲᱟᱣ ᱮᱱᱟ᱾ ᱥᱮ ᱵᱚᱱ ᱢᱮᱱᱟ, ᱩᱱᱤ ᱵᱟᱹᱲᱤᱡ ᱡᱤᱣ ᱨᱮᱭᱟᱜ ᱫᱟᱲᱮ ᱠᱟᱹᱢᱤ ᱠᱤᱱ ᱨᱟᱹᱯᱩᱫ ᱠᱮᱫ ᱠᱟᱨᱚᱱ ᱛᱮ ᱩᱱᱠᱤᱱ ᱪᱮᱛᱟᱱ ᱨᱮ ᱚᱱᱟ ᱫᱚ ᱨᱤᱭᱮᱠᱥᱚᱱ ᱦᱩᱭ ᱞᱮᱱᱟ ᱥᱮ ᱩᱱᱠᱤᱱ ᱪᱮᱛᱟᱱ ᱨᱮ ᱦᱟᱢᱞᱟ ᱨᱩᱣᱟᱹᱲ ᱦᱩᱭ ᱞᱮᱱᱟ᱾ ᱢᱮᱱᱠᱷᱟᱱ ᱡᱟᱦᱟᱸ ᱛᱤᱱᱟᱹᱜ ᱱᱚᱣᱟ ᱦᱩᱭᱮᱱ, ᱡᱤᱣᱮᱫ ᱤᱥᱚᱨᱟᱜ ᱫᱟᱲᱮ ᱫᱚ ᱩᱱᱠᱤᱱ ᱠᱷᱚᱱ, ᱚᱱᱟ ᱠᱚ ᱠᱷᱚᱱ ᱦᱚᱸᱭ ᱢᱟᱨᱟᱝ ᱜᱮᱭᱟ ᱟᱨ ᱩᱱᱠᱤᱱ ᱚᱱᱟ ᱠᱷᱚᱱ ᱦᱚᱸᱭ ᱡᱤᱛᱟᱹᱣ ᱜᱮᱭᱟ᱾